ᱟᱯᱮ ᱡᱚᱛᱚ ᱠᱚ ᱡᱤᱥᱩ ᱢᱟᱹᱥᱤ ᱨᱮᱭᱟᱜ ᱡᱚᱦᱟᱨ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱣᱞ ᱢᱩᱨᱢᱩ᱾ ᱟᱨ ᱛᱤᱦᱤᱧ ᱟᱵᱚ ᱚᱠᱟᱴᱟᱜ ᱤᱧ ᱞᱟᱹᱭ ᱵᱚᱱ ᱠᱟᱱᱟ, ᱚᱱᱟ ᱫᱚ ᱟᱹᱰᱤ ᱵᱤᱥᱮᱥ ᱜᱮᱭᱟ᱾ ᱚᱠᱟᱴᱟᱜ ᱞᱟᱦᱟ ᱵᱷᱤᱰᱤᱭᱳ ᱨᱮ ᱟᱵᱚ ᱵᱚᱱ ᱧᱮᱞ ᱠᱮᱫᱟ ᱡᱮ ᱥᱨᱤᱥᱴᱤ ᱪᱮᱫ ᱞᱮᱠᱟᱛᱮ ᱫᱷᱟᱹᱨᱛᱤ ᱮᱦᱚᱵ ᱞᱮᱱᱟ ᱟᱨ ᱪᱮᱫ ᱞᱮᱠᱟᱛᱮ ᱢᱟᱱᱣᱟ ᱠᱚᱫᱚ ᱵᱚᱱ ᱦᱩᱭ ᱞᱮᱱᱟ, ᱚᱱᱟ ᱵᱚᱱ ᱧᱮᱞ ᱠᱮᱫᱟ᱾ ᱟᱨ ᱛᱤᱦᱤᱧ ᱟᱵᱚ ᱧᱮᱞᱟ ᱡᱮ ᱱᱚᱣᱟ ᱫᱷᱟᱹᱨᱛᱤ ᱨᱮ ᱪᱮᱫ ᱞᱮᱠᱟᱛᱮ ᱠᱟᱹᱭ ᱫᱚ ᱮᱦᱚᱵ ᱮᱱᱟ ᱟᱨ ᱥᱮ ᱪᱮᱫ ᱞᱮᱠᱟᱛᱮ ᱢᱟᱱᱣᱟ ᱠᱚᱫᱚ ᱠᱚᱥᱴᱚ ᱠᱚ ᱡᱚᱢ ᱮᱫᱟ ᱟᱨ ᱱᱚᱣᱟ ᱫᱚ ᱚᱠᱟ ᱠᱷᱚᱱ ᱮᱛᱚᱦᱚᱵ ᱠᱟᱱᱟ᱾ ᱢᱮᱱᱠᱷᱟᱱ ᱛᱤᱦᱤᱧ ᱵᱚᱱ ᱧᱮᱞᱟ ᱡᱮ ᱥᱮᱨᱢᱟ ᱨᱮ ᱡᱚᱠᱷᱚᱱ ᱞᱩᱥᱤᱯᱷᱟᱨ ᱮ ᱛᱟᱦᱮᱸ ᱠᱟᱱᱟ ᱢᱤᱫᱴᱮᱱ ᱥᱮᱨᱢᱟ ᱜᱚᱰᱮᱛ, ᱟᱨ ᱩᱱᱤ ᱫᱚ ᱡᱚᱛᱚ ᱥᱮᱨᱢᱟ ᱜᱚᱰᱮᱛ ᱨᱮᱱ ᱟᱹᱭᱩᱨᱤᱡ ᱮ ᱛᱟᱦᱮᱸ ᱠᱟᱱᱟ᱾ ᱟᱨ ᱩᱱᱤ ᱫᱚ ᱡᱚᱠᱷᱚᱱ ᱤᱥᱚᱨ, ᱥᱚᱱᱚᱛ ᱟᱛᱢᱟ ᱟᱨ ᱡᱤᱥᱩ ᱢᱟᱹᱥᱤ ᱱᱩᱠᱩ ᱯᱮᱱᱮ ᱢᱤᱫ ᱤᱥᱚᱨ ᱢᱤᱞᱟᱹᱣ ᱠᱟᱛᱮ ᱡᱮ ᱫᱷᱟᱹᱨᱛᱤ ᱥᱤᱨᱡᱟᱹᱣ ᱨᱮᱭᱟᱜ ᱠᱚ ᱜᱚᱴᱷᱚᱱ ᱠᱮᱫᱟ, ᱟᱨ ᱞᱩᱥᱤᱯᱷᱟᱨ ᱫᱚ ᱵᱟᱠᱚ ᱞᱟᱹᱭ ᱟᱫᱮᱭᱟ᱾ ᱟᱨ ᱩᱱᱤ ᱫᱚᱭ ᱵᱟᱰᱟᱭ ᱠᱮᱫᱟ ᱡᱮ ᱱᱚᱣᱟ ᱫᱷᱟᱹᱨᱛᱤ ᱠᱚ ᱵᱮᱱᱟᱣ ᱠᱮᱫᱟ᱾ ᱟᱨ ᱤᱱᱟᱹ ᱛᱟᱭᱱᱚᱢ ᱩᱱᱤ ᱫᱚ ᱟᱡ ᱨᱮᱱ ᱛᱤᱱᱟᱹᱜ ᱜᱚᱰᱮᱛ ᱠᱚᱭ ᱢᱮᱛᱟᱜ, ᱥᱮᱨᱢᱟ ᱜᱚᱰᱮᱛ ᱠᱚ ᱛᱟᱦᱮᱸ ᱠᱟᱱ, ᱩᱱᱠᱩ ᱠᱚᱫᱚᱭ ᱢᱮᱛᱟᱜ ᱠᱚᱣᱟ ᱡᱮ, "ᱧᱮᱞ ᱯᱮ, ᱤᱧ ᱦᱚᱸ ᱤᱱᱟᱹᱜ ᱞᱟᱹᱴᱩ ᱞᱤᱰᱟᱨ ᱠᱟᱹᱱᱟᱹᱧ, ᱢᱮᱱᱠᱷᱟᱱ ᱤᱧ ᱫᱚ ᱵᱟᱠᱚ ᱦᱚᱦᱚ ᱟᱹᱫᱤᱧᱟ᱾" ᱟᱨ ᱩᱱᱤ ᱫᱚᱭ ᱨᱟᱸᱜᱟᱣ ᱮᱱᱟ ᱤᱥᱚᱨ ᱵᱤᱨᱳᱫᱷ ᱛᱮ᱾ ᱟᱨ ᱟᱡ ᱨᱮᱱ ᱜᱟᱛᱮ ᱠᱚ ᱪᱤᱠᱟ ᱠᱮᱫ ᱠᱚᱣᱟᱭ? ᱥᱟᱵ ᱡᱩᱴᱟᱹᱣ ᱠᱮᱫ ᱠᱚᱣᱟᱭ᱾ ᱟᱨ ᱥᱮᱨᱢᱟ ᱨᱮ ᱩᱱᱤ ᱫᱚ ᱞᱟᱹᱲᱦᱟᱹᱭ ᱞᱟᱹᱜᱤᱫ ᱛᱮᱭ ᱥᱮᱱ ᱮᱱᱟ ᱡᱤᱥᱩ ᱢᱟᱹᱥᱤ ᱥᱟᱶᱛᱮ᱾ ᱟᱨ ᱚᱱᱟ ᱞᱟᱦᱟᱨᱮ ᱟᱭᱢᱟ ᱟᱭᱢᱟ ᱫᱷᱟᱣ ᱠᱚ ᱵᱩᱡᱷᱟᱹᱣ ᱟᱫᱮᱭᱟ ᱞᱩᱥᱤᱯᱷᱟᱨ ᱡᱮ ᱱᱚᱣᱟ ᱫᱚ ᱟᱢ ᱫᱚ ᱵᱟᱹᱲᱤᱡᱟᱜ ᱮᱢ ᱠᱚᱨᱟᱣ ᱫᱟ, ᱢᱮᱱ ᱨᱩᱣᱟᱹᱲ ᱢᱚᱱ ᱟᱹᱪᱩᱨ ᱛᱟᱢ᱾ ᱢᱮᱱᱠᱷᱟᱱ ᱩᱱᱤ ᱫᱚ ᱵᱟᱭ ᱟᱹᱪᱩᱨ ᱞᱮᱫᱟ᱾ ᱮᱱᱛᱮ ᱩᱱᱤᱭᱟᱜ ᱟᱭᱟᱜ ᱜᱷᱟᱢᱟᱱᱰ ᱩᱱᱤ ᱨᱮ ᱛᱟᱦᱮᱸ ᱠᱟᱱᱟ ᱟᱨ ᱩᱱᱤ ᱫᱚ ᱵᱟᱭ ᱟᱹᱪᱩᱨ ᱞᱮᱫᱟ᱾ ᱟᱨ ᱢᱮᱱᱠᱷᱟᱱ ᱡᱤᱥᱩ ᱫᱚᱭ ᱟᱭᱢᱟ ᱥᱚᱢᱚᱭᱮ ᱮᱢᱟᱫᱮ ᱛᱟᱦᱮᱸ ᱠᱟᱱ ᱠᱟᱨᱚᱱ ᱛᱮ ᱩᱱᱤ ᱫᱚ ᱵᱟᱭ ᱵᱚᱫᱚᱞ ᱞᱮᱱᱟ᱾ ᱟᱨ ᱵᱟᱭ ᱵᱚᱫᱚᱞ ᱞᱮᱱ ᱠᱟᱨᱚᱱ ᱛᱮ ᱥᱮᱨᱢᱟ ᱨᱮ ᱞᱟᱹᱲᱦᱟᱹᱭ ᱦᱩᱭᱮᱱᱟ ᱟᱨ ᱩᱱᱤ ᱫᱚ ᱥᱮᱨᱢᱟ ᱠᱷᱚᱡ ᱞᱩᱥᱤᱯᱷᱟᱨ ᱫᱚᱠᱚ ᱞᱮᱵᱮᱫ ᱧᱩᱨᱦᱟᱹ ᱠᱮᱫᱮᱭᱟ ᱟᱨ ᱱᱚᱣᱟ ᱫᱷᱟᱹᱨᱛᱤ ᱨᱮ ᱟᱬᱜᱚᱭᱮᱱᱟ ᱞᱟᱸᱫᱟᱣᱟᱱ ᱛᱮ᱾ ᱟᱨ ᱤᱱᱟᱹ ᱛᱟᱭᱱᱚᱢ ᱵᱚᱱ ᱧᱮᱞᱟ, ᱡᱚᱠᱷᱚᱱ ᱱᱚᱣᱟ ᱫᱷᱟᱹᱨᱛᱤ ᱨᱮ ᱟᱫᱟᱢ ᱟᱨ ᱦᱟᱣᱟ ᱡᱚᱠᱷᱚᱱ ᱤᱥᱚᱨᱮ ᱵᱮᱱᱟᱣ ᱞᱮᱫ ᱠᱤᱱᱟ, ᱟᱨ ᱚᱱᱟ ᱞᱟᱦᱟᱨᱮ ᱤᱥᱚᱨᱮ ᱢᱮᱛᱟᱜ ᱠᱤᱱ ᱛᱟᱦᱮᱸ ᱠᱟᱱᱟ ᱡᱮ ᱡᱚᱛᱚ ᱵᱟᱜᱽᱣᱟᱱ ᱨᱮᱭᱟᱜ ᱫᱟᱨᱮ ᱨᱮᱭᱟᱜ ᱡᱚ ᱵᱮᱱ ᱡᱚᱢ ᱫᱟᱲᱮᱭᱟᱜᱼᱟ, ᱟᱨ ᱚᱠᱟᱴᱟᱜ ᱫᱚ ᱛᱟᱞᱟ ᱫᱟᱨᱮ ᱨᱮ, ᱛᱟᱞᱟ ᱵᱟᱜᱽᱣᱟᱱ ᱨᱮ ᱫᱟᱨᱮ ᱢᱮᱱᱟᱜ, ᱚᱱᱟ ᱨᱮᱭᱟᱜ ᱡᱚ ᱫᱚ ᱟᱞᱚᱵᱮᱱ ᱡᱚᱢᱟ, ᱟᱨ ᱚᱠᱟ ᱦᱤᱞᱳᱜ ᱵᱮᱱ ᱡᱚᱢᱟ, ᱩᱱ ᱦᱤᱞᱳᱜ ᱜᱮ ᱟᱵᱮᱱ ᱫᱚᱵᱮᱱ ᱜᱩᱡᱩᱜᱼᱟ᱾ ᱟᱨ ᱥᱚᱭᱛᱟᱱ ᱫᱚ ᱚᱱᱟ ᱵᱟᱜᱽᱣᱟᱱ ᱨᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱟᱨ ᱢᱟᱸᱰᱨᱟᱣ ᱵᱟᱲᱟᱭ ᱠᱟᱱ ᱛᱟᱦᱮᱸ ᱠᱟᱱᱟᱭ, ᱩᱱᱤ ᱫᱚ ᱥᱚᱢᱚᱭ ᱚᱯᱥᱚᱨ ᱠᱚ ᱧᱮᱞᱮᱫ ᱠᱟᱱ ᱛᱟᱦᱮᱸ ᱠᱟᱱᱟ ᱡᱮ ᱪᱮᱫ ᱤᱧ ᱪᱮᱠᱟ ᱞᱮᱠᱷᱟᱱ ᱱᱩᱠᱤᱱ ᱢᱟᱱᱣᱟ ᱤᱥᱚᱨ ᱥᱟᱶᱛᱮ ᱥᱚᱢᱵᱚᱱᱫᱷᱚᱧ ᱵᱟᱹᱲᱤᱡ ᱛᱟᱹᱠᱤᱱᱟ᱾ ᱟᱨ ᱚᱱᱟᱛᱮ ᱥᱚᱭᱛᱟᱱ ᱫᱚᱭ ᱧᱮᱞ ᱠᱮᱫᱟ ᱡᱮ ᱚᱱᱟ ᱛᱟᱞᱟ ᱵᱟᱜᱽᱣᱟᱱ ᱨᱮ ᱚᱠᱟᱴᱟᱜ ᱫᱚ ᱤᱥᱚᱨᱮ ᱢᱟᱱᱟ ᱞᱮᱫ ᱠᱟᱱ ᱚᱱᱟ ᱫᱟᱨᱮ ᱨᱮ ᱵᱤᱧ ᱨᱩᱯ ᱛᱮ ᱥᱮᱱ ᱮᱱᱟ᱾ ᱟᱨ ᱚᱸᱰᱮ ᱠᱷᱚᱱ ᱢᱤᱫ ᱫᱤᱱ ᱟᱫᱟᱢ ᱫᱚᱭ ᱫᱟᱬᱟᱱ ᱠᱟᱱ ᱛᱟᱦᱮᱸ ᱠᱟᱱᱟ ᱚᱱᱟ ᱵᱟᱜᱽᱣᱟᱱ ᱨᱮ, ᱟᱨ ᱩᱱᱤ ᱫᱚ ᱥᱚᱭᱛᱟᱱᱮ ᱧᱮᱞ ᱠᱮᱫᱮᱭᱟ᱾ ᱟᱨ ᱥᱚᱭᱛᱟᱱᱮ ᱦᱚᱦᱚ ᱠᱮᱫᱟ ᱡᱮ, "ᱮ ᱦᱟᱣᱟ, ᱮ ᱦᱟᱣᱟ!" ᱟᱨ ᱦᱟᱣᱟ ᱫᱚᱭ ᱠᱚᱭᱚᱜ ᱵᱟᱲᱟᱭᱮᱫ ᱠᱟᱱ ᱛᱟᱦᱮᱸ ᱠᱟᱱᱟ ᱜᱚᱴᱟ ᱵᱮᱲᱦᱟᱭ᱾ ᱟᱨ ᱩᱱᱤ ᱫᱚ ᱧᱮᱞ ᱠᱮᱫᱮᱭᱟ ᱢᱤᱫᱴᱮᱱ ᱵᱤᱧ᱾ ᱟᱨ ᱩᱱᱤ ᱫᱚ ᱟᱹᱰᱤ ᱦᱟᱦᱟᱲᱟᱭ ᱵᱩᱡᱷᱟᱹᱣ ᱠᱮᱫᱟ ᱡᱮ ᱢᱤᱫᱴᱮᱡ ᱵᱤᱧ ᱮ ᱨᱚᱲ ᱮᱫᱟ᱾ ᱟᱨ ᱩᱱᱤ ᱵᱤᱧ ᱮ ᱢᱮᱛᱟᱭ ᱠᱟᱱᱟ, "ᱮ ᱦᱟᱣᱟ, ᱥᱟᱹᱨᱤᱜᱮ ᱤᱥᱚᱨ ᱫᱚ ᱱᱚᱣᱟ ᱫᱟᱨᱮ ᱨᱮᱭᱟᱜ ᱡᱚᱢᱮ ᱵᱟᱨᱚᱱ ᱠᱟᱜ ᱵᱮᱱᱟ?" ᱟᱨ ᱩᱱᱤ ᱢᱮᱱᱫᱟ, "ᱦᱮᱸ, ᱡᱚᱠᱷᱚᱱ ᱚᱠᱟ ᱦᱤᱞᱳᱜ ᱞᱤᱧ ᱡᱚᱢᱟ, ᱩᱱ ᱦᱤᱞᱳᱜ ᱫᱚ ᱟᱹᱞᱤᱧ ᱞᱤᱧ ᱜᱩᱡᱩᱜᱼᱟ᱾" ᱟᱨ ᱥᱚᱭᱛᱟᱱᱮ ᱢᱮᱱ ᱨᱩᱣᱟᱹᱲ ᱠᱮᱫᱟ, "ᱵᱟᱝ, ᱱᱚᱣᱟ ᱫᱟᱨᱮ ᱨᱮᱭᱟᱜ ᱡᱚ ᱵᱮᱱ ᱡᱚᱢ ᱞᱮᱠᱷᱟᱱ ᱟᱵᱮᱱ ᱫᱚ ᱵᱟᱵᱮᱱ ᱜᱩᱡᱩᱜᱼᱟ, ᱵᱤᱪᱠᱚᱢ ᱟᱵᱮᱱ ᱫᱚ ᱤᱥᱚᱨ ᱜᱮᱭᱟᱱ ᱥᱚᱢᱟᱱ ᱵᱮᱱ ᱦᱩᱭᱩᱜᱼᱟ ᱟᱨ ᱵᱩᱜᱤ ᱵᱟᱹᱲᱤᱡ ᱵᱮᱱ ᱵᱩᱡᱷᱟᱹᱣ ᱟᱴᱠᱟᱨᱟ ᱟᱨ ᱵᱮᱱ ᱞᱟᱡᱟᱜᱼᱟ ᱟᱨ ᱢᱮᱫ ᱠᱚ ᱥᱟᱲᱚᱜ ᱛᱟᱵᱮᱱᱟ᱾" ᱟᱨ ᱪᱮᱫ ᱞᱮᱠᱟ ᱥᱚᱭᱛᱟᱱᱮ ᱢᱮᱛᱟᱣ ᱫᱮᱭᱟ, ᱚᱱᱠᱟ ᱜᱮ ᱩᱱᱤ ᱫᱚᱭ ᱠᱚᱨᱟᱣ ᱠᱮᱫᱟ ᱟᱨ ᱚᱱᱟ ᱫᱟᱨᱮ ᱨᱮᱭᱟᱜ ᱡᱚᱭ ᱡᱚᱢ ᱠᱮᱫᱟ᱾ ᱟᱨ ᱤᱱᱟᱹ ᱛᱟᱭᱱᱚᱢ, ᱡᱚᱢ ᱛᱟᱭᱱᱚᱢ ᱟᱡ ᱨᱮᱱ ᱵᱟᱵᱟ ᱦᱚᱲ ᱦᱚᱸᱭ ᱮᱢᱟᱣ ᱫᱮᱭᱟ᱾ ᱟᱨ ᱤᱱᱟᱹ ᱛᱟᱭᱱᱚᱢ ᱠᱟᱹᱭ ᱨᱮᱠᱤᱱ ᱧᱩᱨᱦᱟᱹᱭᱮᱱᱟ᱾ ᱮᱱᱛᱮ ᱤᱥᱚᱨᱮ ᱢᱮᱛᱟᱜ ᱠᱤᱱ ᱛᱟᱦᱮᱸ ᱠᱟᱱᱟ, "ᱟᱞᱚᱵᱮᱱ ᱡᱚᱢᱟ", ᱟᱨ ᱤᱱᱟᱹ ᱠᱟᱛᱮ ᱩᱱᱠᱤᱱ ᱫᱚᱠᱤᱱ ᱡᱚᱢ ᱠᱮᱫᱟ᱾ ᱢᱟᱱᱮ ᱤᱥᱚᱨᱟᱜ ᱦᱩᱠᱩᱢ ᱨᱟᱹᱯᱩᱫ ᱜᱮ ᱠᱟᱹᱭ ᱠᱟᱱᱟ᱾ ᱟᱨ ᱩᱱᱠᱤᱱ ᱫᱚ ᱤᱥᱚᱨᱟᱜ ᱦᱩᱠᱩᱢ ᱵᱟᱹᱠᱤᱱ ᱫᱚᱦᱚ ᱞᱮᱫᱟ᱾ ᱟᱨ ᱚᱱᱟ ᱤᱭᱟᱹᱛᱮ ᱚᱱᱟ ᱵᱟᱜᱽᱣᱟᱱ ᱨᱮ ᱟᱨᱦᱚᱸ ᱤᱥᱚᱨ ᱫᱚᱭ ᱦᱮᱡ ᱮᱱᱟ᱾ ᱟᱨ ᱦᱮᱡ ᱠᱟᱛᱮ ᱩᱱᱠᱤᱱ ᱫᱚ ᱡᱚᱠᱷᱚᱱᱮ ᱦᱚᱦᱚ ᱠᱤᱱ ᱛᱟᱦᱮᱸ ᱠᱟᱱᱟ, ᱟᱨ ᱩᱱᱠᱤᱱ ᱫᱚ ᱜᱟᱡᱟᱲ ᱨᱮᱠᱤᱱ ᱪᱩᱠᱩ ᱟᱠᱟᱱ ᱛᱟᱦᱮᱸ ᱠᱟᱱᱟ᱾ ᱟᱨ ᱟᱫᱟᱢᱮ ᱢᱮᱱ ᱨᱩᱣᱟᱹᱲ ᱠᱮᱫᱟ ᱡᱮ, "ᱟᱢᱟᱜ ᱟᱲᱟᱝ ᱟᱸᱡᱚᱢ ᱛᱮ ᱟᱹᱞᱤᱧ ᱫᱚᱞᱤᱧ ᱵᱚᱛᱚᱨ ᱮᱱᱟ ᱟᱨ ᱞᱟᱡᱟᱣ ᱞᱤᱧ ᱵᱩᱡᱷᱟᱹᱣ ᱮᱫᱟ, ᱟᱹᱞᱤᱧ ᱫᱚᱞᱤᱧ ᱩᱞᱩᱢ ᱜᱮᱭᱟ" ᱢᱮᱱ ᱠᱟᱛᱮ᱾ ᱢᱮᱱᱠᱷᱟᱱ ᱤᱥᱚᱨᱮ ᱢᱮᱛᱟᱜ ᱠᱤᱱ ᱛᱟᱦᱮᱸ, ᱢᱮᱱ ᱠᱮᱫᱟ ᱡᱮ, "ᱚᱠᱟᱴᱟᱜ ᱫᱟᱨᱮ ᱨᱮᱭᱟᱜ ᱡᱚᱢᱤᱧ ᱵᱟᱨᱚᱱ ᱞᱮᱫ ᱫᱚ, ᱚᱱᱟ ᱵᱮᱱ ᱡᱚᱢ ᱠᱮᱫᱟ?" ᱛᱚ ᱟᱫᱟᱢᱮ ᱢᱮᱱ ᱠᱮᱫᱟ, "ᱟᱢ ᱫᱚ ᱚᱠᱚᱭᱴᱟᱜ ᱢᱟᱹᱡᱷᱤᱢ ᱵᱮᱱᱟᱣ ᱞᱮᱫᱮ ᱤᱧ ᱥᱟᱶᱛᱮ, ᱩᱱᱤ ᱜᱮ ᱤᱧᱮ ᱡᱚᱢ ᱦᱚᱪᱚ ᱠᱤᱫᱤᱧᱟ᱾" ᱤᱱᱟᱹ ᱠᱟᱛᱮ ᱢᱟᱹᱡᱷᱤᱭ ᱠᱩᱞᱤ ᱠᱮᱫᱮᱭᱟ, ᱩᱱᱤ ᱫᱚᱭ ᱢᱮᱱ ᱠᱮᱫᱟ ᱡᱮ, "ᱚᱠᱚᱭᱴᱟᱜ ᱵᱤᱧ ᱟᱢᱮᱢ ᱵᱮᱱᱟᱣ ᱞᱮᱫᱮ, ᱩᱱᱤ ᱵᱤᱧ ᱜᱮ ᱤᱧᱮ ᱡᱚᱢ ᱦᱚᱪᱚ ᱠᱤᱫᱤᱧᱟ᱾" ᱢᱮᱱᱠᱷᱟᱱ ᱟᱹᱠᱤᱱᱟᱜ ᱫᱚᱥ ᱫᱚ ᱵᱟᱹᱠᱤᱱ ᱟᱸᱜᱚᱪ ᱞᱮᱫᱟ᱾ ᱢᱮᱱᱠᱷᱟᱱ ᱜᱚ-ᱵᱟᱵᱟ ᱟᱨ ᱵᱚᱭᱦᱟ ᱢᱤᱥᱨᱟ, ᱱᱚᱝᱠᱟ ᱛᱮ ᱟᱵᱚ ᱨᱮ ᱠᱟᱹᱭ ᱫᱚ ᱦᱮᱡ ᱯᱟᱲᱟᱣ ᱮᱱᱟ᱾ ᱟᱵᱚᱨᱮᱱ ᱯᱤᱞᱪᱩ ᱵᱩᱰᱷᱤ, ᱯᱤᱞᱪᱩ ᱦᱟᱲᱟᱢ, ᱩᱱᱠᱤᱱ ᱫᱚᱠᱤᱱ ᱠᱟᱹᱭ ᱨᱮᱠᱤᱱ ᱧᱩᱨᱦᱟᱹᱭᱮᱱᱟ᱾ ᱟᱨ ᱚᱱᱠᱟᱛᱮ ᱟᱵᱚᱣᱟᱜ ᱡᱤᱭᱚᱱ ᱨᱮ ᱠᱚᱥᱴᱚ ᱫᱚ ᱦᱮᱡ ᱮᱱᱟ᱾ ᱟᱨ ᱚᱱᱟ ᱤᱭᱟᱹᱛᱮ ᱜᱚᱜᱚ ᱟᱨ ᱵᱚᱭᱦᱟ ᱢᱤᱥᱨᱟ ᱠᱚ, ᱟᱸᱡᱚᱢ ᱵᱚᱱ ᱡᱮ ᱟᱵᱚᱣᱟᱜ ᱡᱤᱭᱚᱱ ᱨᱮ, ᱤᱱᱟᱹ ᱠᱟᱛᱮ ᱤᱥᱚᱨ ᱫᱚ ᱟᱫᱟᱢ ᱟᱨ ᱦᱟᱣᱟᱭ ᱥᱟᱨᱟᱯᱟᱜ ᱠᱤᱱᱟᱹ᱾ ᱟᱫᱟᱢᱮ ᱢᱮᱛᱟᱣ ᱫᱮᱭᱟ ᱡᱮ, ᱟᱢ ᱫᱚ ᱛᱤᱱ ᱦᱟᱹᱵᱤᱡ ᱢᱚᱞᱚᱝ ᱠᱷᱚᱱ ᱩᱫᱽᱜᱟᱹᱨ ᱫᱟᱜ ᱵᱟᱝ ᱡᱚᱨᱚᱜ ᱛᱟᱢᱟ, ᱩᱱ ᱫᱷᱟᱹᱵᱤᱡ ᱟᱢ ᱫᱚ ᱨᱩᱴᱤ ᱵᱟᱢ ᱡᱚᱢ ᱫᱟᱲᱮᱭᱟᱜᱼᱟ᱾ ᱟᱨ ᱡᱟᱦᱟᱱᱟᱜ ᱜᱮᱢ ᱠᱟᱹᱢᱤ, ᱟᱢ ᱫᱚ ᱩᱫᱽᱜᱟᱹᱨ ᱫᱟᱜ ᱡᱚᱨᱚᱜ ᱜᱮ ᱞᱟᱜᱟᱜ ᱛᱟᱢᱟ᱾ ᱟᱨ ᱤᱱᱟᱹ ᱠᱟᱛᱮ ᱟᱢᱟᱜ ᱠᱷᱮᱛ ᱵᱟᱲᱜᱮ ᱠᱚᱨᱮ ᱡᱟᱹᱱᱩᱢ ᱠᱚ ᱡᱟᱱᱟᱢᱚᱜᱼᱟ, ᱟᱨ ᱚᱱᱠᱟ ᱞᱮᱠᱟᱛᱮ ᱟᱢ ᱫᱚᱢ ᱪᱟᱥᱵᱟᱥᱟ᱾ ᱤᱱᱟᱹ ᱠᱟᱛᱮ ᱟᱭᱳ ᱦᱚᱲᱮ ᱥᱟᱨᱟᱯ ᱫᱮᱭᱟ ᱟᱨ ᱩᱱᱤ ᱫᱚᱭ ᱢᱮᱛᱟᱣ ᱫᱮᱭᱟ ᱡᱮ, ᱟᱢ ᱡᱚᱠᱷᱚᱱ ᱜᱤᱫᱽᱨᱟᱹᱢ ᱡᱟᱱᱟᱢ ᱠᱚᱣᱟ, ᱩᱱ ᱥᱚᱢᱚᱭ ᱟᱢᱟᱜ ᱦᱟᱹᱥᱩ ᱫᱚ ᱟᱨ ᱛᱮᱫ ᱜᱮ ᱡᱟᱹᱥᱛᱤᱜᱼᱟ᱾ ᱟᱨ ᱤᱱᱟᱹ ᱠᱟᱛᱮ ᱵᱤᱧ ᱦᱚᱸᱭ ᱥᱟᱨᱟᱯ ᱫᱮᱭᱟ, ᱟᱨ ᱛᱤᱦᱤᱧ ᱠᱷᱚᱡ ᱟᱢ ᱫᱚ ᱞᱤᱧᱚᱜ ᱟᱢ ᱟᱨ ᱦᱟᱥᱟ ᱠᱚᱢ ᱪᱟᱴᱚᱜ ᱡᱚᱢᱟ, ᱟᱨ ᱢᱟᱱᱣᱟ ᱠᱚ ᱤᱰᱤ ᱨᱮᱢ ᱥᱚᱜᱟᱜ ᱠᱚᱣᱟ ᱟᱨ ᱟᱢᱟᱜ ᱫᱚ ᱵᱚᱦᱚᱜ ᱠᱚ ᱠᱩᱴᱟᱹᱢ ᱜᱮᱡᱮᱨ ᱛᱟᱢᱟ᱾ ᱚᱱᱠᱟᱭ ᱥᱟᱨᱟᱯ ᱫᱮᱭᱟ᱾ ᱟᱨ ᱚᱱᱟᱛᱮ ᱜᱚ ᱵᱟᱵᱟ ᱵᱚᱭᱦᱟ ᱢᱤᱥᱨᱟ, ᱟᱵᱚ ᱵᱚᱱ ᱧᱮᱞ ᱮᱫᱟ, ᱟᱵᱚ ᱠᱚᱥᱴᱚ ᱵᱚᱱ ᱧᱟᱢ ᱮᱫᱟ᱾ ᱟᱨ ᱡᱟᱦᱟᱸᱭ ᱜᱮ ᱟᱭᱳ, ᱩᱱᱠᱩ ᱫᱚ ᱵᱷᱚᱨᱛᱤ ᱦᱚᱲᱢᱚ ᱞᱮᱠᱷᱟᱱ ᱡᱚᱠᱷᱚᱱ ᱜᱤᱫᱽᱨᱟᱹ ᱡᱟᱱᱟᱢᱚᱜ ᱚᱠᱛᱮ ᱨᱮ ᱩᱱᱠᱩ ᱫᱚ ᱦᱟᱹᱥᱩ ᱡᱟᱹᱥᱛᱤ ᱦᱩᱭᱩᱜ ᱛᱟᱠᱚᱣᱟ᱾ ᱮᱱᱛᱮᱫ ᱠᱟᱹᱭ ᱨᱮᱭᱟᱜ ᱥᱟᱨᱟᱯ ᱠᱟᱱᱟ ᱱᱚᱣᱟ ᱫᱚ᱾ ᱟᱨ ᱠᱟᱹᱭ ᱨᱮᱭᱟᱜ ᱠᱩᱲᱟᱹᱭ ᱜᱩᱡᱩᱜ, ᱡᱮ ᱱᱤᱛᱚᱜ ᱵᱚᱱ ᱜᱩᱡᱩᱜ ᱠᱟᱱ, ᱱᱚᱝᱠᱟ ᱞᱮᱠᱟᱛᱮ ᱠᱟᱹᱭ ᱫᱚ ᱮᱛᱚᱦᱚᱵ ᱮᱱᱟ᱾ ᱟᱨ ᱱᱚᱝᱠᱟᱛᱮ ᱟᱵᱚ ᱵᱚᱱ ᱵᱟᱲᱟᱭ ᱠᱟᱱᱟ ᱡᱮ ᱱᱚᱣᱟ ᱫᱷᱟᱹᱨᱛᱤ ᱨᱮ ᱠᱚᱥᱴᱚ, ᱨᱩᱣᱟᱹ, ᱦᱟᱹᱥᱩ ᱟᱨ ᱵᱤᱵᱷᱤᱱᱱᱚ ᱦᱤᱝᱥᱟᱹ, ᱱᱚᱣᱟ ᱠᱚᱫᱚ ᱠᱟᱹᱭ ᱠᱟᱨᱚᱱ ᱛᱮᱜᱮ ᱦᱮᱡ ᱮᱱᱟ᱾ ᱜᱚ ᱵᱟᱵᱟ ᱵᱚᱭᱦᱟ ᱢᱤᱥᱨᱟ ᱠᱚ, ᱡᱮ ᱱᱚᱣᱟ ᱵᱷᱤᱰᱤᱭᱳ ᱟᱵᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ, ᱡᱮᱢᱚᱱ ᱟᱨᱦᱚᱸ ᱱᱚᱝᱠᱟᱱᱟᱜ ᱱᱟᱣᱟ ᱵᱷᱤᱰᱤᱭᱳ ᱵᱚᱱ ᱧᱟᱢ ᱫᱟᱲᱮᱭᱟᱜ ᱟᱨ ᱵᱚᱱ ᱪᱮᱫ ᱫᱟᱲᱮᱭᱟᱜ᱾ ᱡᱚᱛᱚ ᱠᱚ ᱡᱤᱥᱩ ᱢᱟᱹᱥᱤ ᱨᱮᱭᱟᱜ ᱡᱚᱦᱟᱨ᱾